ᱯᱟᱨᱠᱤᱝ ᱥᱮ ᱪᱮᱫ? ᱛᱚ, ᱥᱟᱹᱜᱩᱱ ᱥᱮᱛᱟᱜ ᱥᱟᱶᱛᱮ ᱡᱚᱦᱟᱨ᱾ ᱟᱨ ᱛᱮᱦᱮᱧ ᱟᱞᱮ ᱵᱟᱲᱟᱭ ᱜᱮᱭᱟᱵᱚᱱ ᱟᱵᱚ ᱦᱚᱞᱟ 12 ᱪᱳᱛᱨᱚ ᱥᱮ 26ᱮ ᱢᱟᱨᱪ ᱨᱮ ᱟᱞᱮ ᱞᱮ ᱩᱰᱩᱝ ᱠᱟᱱᱟ᱾ ᱟᱨ ᱦᱚᱞᱟ ᱫᱚ ᱛᱟᱦᱮᱸ ᱠᱟᱱᱟᱞᱮ ᱱᱚᱣᱟ ᱡᱟᱢᱩᱣᱟᱰᱤ ᱛᱮᱞᱠᱩᱯᱤ ᱵᱟᱨᱱᱤᱜᱷᱟᱴ ᱨᱮ᱾ ᱟᱨ ᱚᱸᱰᱮ ᱜᱮ ᱢᱤᱫ ᱧᱤᱫᱟᱹ ᱞᱮ ᱛᱟᱦᱮᱸ ᱠᱟᱱᱟ, ᱢᱤᱫ ᱧᱤᱫᱟᱹ ᱯᱨᱳᱜᱨᱟᱢ ᱛᱟᱦᱮᱸ ᱠᱟᱱᱟ᱾ ᱟᱨ ᱱᱚᱜᱼᱚᱭ ᱛᱮᱦᱮᱧ ᱫᱚ ᱱᱚᱰᱮ ᱞᱮ ᱦᱮᱡ ᱟᱠᱟᱱᱟ, ᱱᱚᱣᱟ ᱢᱚᱫᱷᱩᱠᱩᱱᱰᱟ ᱛᱮᱞᱠᱩᱯᱤ ᱵᱟᱨᱱᱤᱜᱷᱟᱴ᱾ ᱟᱨ ᱱᱚᱜᱼᱚᱭ ᱱᱚᱰᱮ ᱱᱤᱛᱚᱜ ᱵᱟᱭᱤᱠ ᱞᱮ ᱯᱟᱨᱠᱤᱝ ᱠᱮᱜᱼᱟ᱾ ᱟᱨ ᱱᱤᱛ ᱫᱷᱟᱹᱵᱤᱡ ᱛᱮ ᱟᱞᱮ ᱵᱮᱨᱟᱥ ᱦᱩᱛᱩᱢ ᱦᱚᱸ ᱟᱹᱣᱨᱤ ᱞᱮ ᱵᱮᱨᱟᱥ ᱦᱩᱛᱩᱢᱚᱜᱼᱟ᱾ ᱟᱨ ᱱᱚᱰᱮ ᱵᱮᱨᱟᱥ ᱦᱩᱛᱩᱢ ᱵᱟᱲᱟ ᱠᱟᱛᱮᱫ ᱠᱟᱹᱴᱤᱡ ᱞᱮ ᱱᱟᱥᱛᱟᱜᱼᱟ᱾ ᱱᱟᱥᱛᱟ ᱠᱮ ᱛᱟᱭᱚᱢ ᱦᱟᱸᱜ ᱛᱮᱦᱮᱧᱟᱜ ᱫᱚ ᱱᱚᱰᱮ ᱛᱮᱥᱨᱟ ᱫᱤᱱ ᱠᱟᱱᱟ᱾ ᱟᱨ ᱛᱮᱥᱨᱟ ᱫᱤᱱ ᱨᱮ ᱦᱟᱸᱜ ᱱᱚᱰᱮ ᱪᱮᱫ ᱠᱚ ᱯᱨᱳᱜᱨᱟᱢ ᱦᱟᱸᱜ ᱩᱱᱟᱹᱜ ᱜᱟᱱ ᱫᱚᱢᱮ ᱜᱟᱱ ᱫᱚ ᱦᱟᱸᱜ ᱛᱚ ᱵᱟᱲᱟᱭ ᱵᱟᱝ ᱦᱟᱸᱜ ᱧᱟᱢ, ᱵᱟᱝᱞᱮ ᱵᱟᱲᱟᱭᱟ᱾ ᱛᱚ ᱪᱚᱞᱚ ᱱᱚᱰᱮᱱᱟᱜ ᱵᱚᱱ ᱧᱮᱞᱟ᱾ ᱟᱨ ᱛᱮᱦᱮᱧ ᱫᱚ ᱦᱟᱸᱜ ᱦᱚᱞᱟ ᱧᱤᱫᱟᱹ ᱡᱮᱦᱮᱛᱩ ᱱᱟᱭᱤᱴ ᱨᱮ ᱯᱨᱳᱜᱨᱟᱢ ᱛᱟᱦᱮᱸ ᱠᱟᱱᱟ, ᱛᱟᱦᱚᱞᱮ ᱠᱷᱟᱱ ᱫᱚ ᱧᱤᱫᱟᱹ ᱟᱞᱮ 1 ᱵᱟ 2 ᱵᱟᱡᱟᱜ ᱫᱷᱟᱹᱵᱤᱡ ᱟᱞᱮ ᱵᱮᱸᱜᱮᱫ ᱞᱮ ᱛᱟᱦᱮᱸ ᱠᱟᱱᱟ᱾ ᱛᱟᱦᱚᱞᱮ ᱛᱮᱦᱮᱧ ᱫᱚ ᱦᱟᱸᱜ ᱱᱚᱜᱼᱚᱭ ᱛᱩᱯᱩ ᱵᱟᱹᱱᱩᱜᱼᱟ, ᱪᱮᱫ ᱵᱟᱹᱱᱩᱜᱼᱟ᱾ ᱟᱨ ᱱᱚᱜᱼᱚᱭ ᱱᱤᱛᱚᱜ ᱢᱚᱴᱟᱢᱩᱴᱤ ᱞᱟᱜᱽᱵᱷᱟᱜᱽ 9 ᱵᱟᱡᱟᱣ ᱮᱱᱟ᱾ ᱟᱨ 9 ᱵᱟᱡᱟ ᱱᱤᱛᱚᱜ ᱦᱚᱸ ᱪᱮᱫ ᱜᱮ ᱟᱹᱣᱨᱤ ᱞᱮ ᱱᱟᱥᱛᱟᱜᱼᱟ, ᱫᱟᱹᱛᱟᱹᱱᱤ ᱵᱨᱟᱥ ᱜᱮ ᱟᱹᱣᱨᱤ ᱦᱩᱭᱩᱜ ᱠᱷᱟᱱ ᱫᱚ᱾ ᱟᱨ ᱚᱱᱮ ᱚᱱᱛᱮ ᱢᱤᱫᱴᱮᱱ ᱜᱚᱢᱠᱮᱭ ᱧᱟᱢ ᱟᱠᱟᱱᱟᱭ, ᱧᱮᱞ ᱴᱷᱤᱠᱟᱹ ᱵᱟᱭ ᱧᱮᱞ ᱴᱷᱤᱠᱟᱹᱭᱮᱫ ᱞᱮᱭᱟ᱾ ᱟᱨ ᱚᱱᱟᱜᱮ ᱟᱨ ᱫᱮᱞᱟ ᱪᱟᱞᱟᱜ ᱟᱵᱚᱱ, ᱧᱮᱞ ᱞᱮᱜᱮ ᱵᱚᱱ ᱱᱚᱰᱮᱱᱟᱜ ᱢᱚᱫᱷᱩᱠᱩᱱᱰᱟ ᱨᱮᱭᱟᱜ ᱪᱮᱫ ᱞᱮᱠᱟ, ᱱᱚᱰᱮᱱᱟᱜ ᱛᱮᱞᱠᱩᱯᱤ ᱵᱟᱨᱱᱤᱜᱷᱟᱴ᱾ ᱱᱚᱰᱮᱱᱟᱜ ᱡᱟᱦᱟᱸ ᱢᱚᱫᱷᱩᱠᱩᱱᱰᱟ ᱨᱮᱱᱟᱜ ᱤᱭᱟᱹ, ᱟᱞᱮ ᱱᱚᱜᱼᱚᱭ ᱞᱮ ᱵᱚᱞᱚᱭᱮᱱᱟ᱾ ᱛᱮᱦᱮᱧ ᱫᱚ ᱟᱞᱮ ᱛᱮᱥᱨᱟ ᱫᱤᱱ ᱨᱮᱞᱮ ᱦᱤᱡᱩᱜ ᱠᱟᱱᱟ᱾ ᱛᱮᱦᱮᱧ ᱦᱚᱸ ᱢᱚᱴᱟᱢᱩᱴᱤ ᱵᱷᱟᱞᱮ ᱜᱮ ᱵᱷᱤᱲ ᱢᱮᱱᱟᱜ ᱟᱠᱟᱫᱟ᱾ ᱟᱨ ᱦᱟᱱᱛᱮ ᱵᱚᱱ ᱧᱮᱞᱮᱜᱼᱟ, ᱦᱟᱱᱛᱮ ᱟᱹᱰᱤ ᱥᱟᱺᱜᱤᱧ, ᱟᱹᱰᱤ ᱥᱟᱸᱜᱮ ᱦᱚᱲ᱾ ᱟᱨ ᱱᱚᱰᱮ ᱢᱮᱱᱟᱭᱟ, ᱱᱚᱰᱮ ᱠᱷᱚᱱ ᱤᱫᱤ ᱛᱟᱵᱚᱱ ᱯᱮ᱾ ᱯᱷᱩᱨᱜᱟᱹᱞ ᱦᱟᱸᱥᱫᱟ ᱥᱤᱞᱟᱹᱰᱤ ᱯᱟᱥᱣᱟᱱ ᱨᱮᱱ ᱵᱟᱹᱵᱩ ᱱᱚᱰᱮ ᱢᱮᱱᱟᱭᱟ᱾ ᱦᱮᱞᱳ᱾ ᱚᱲᱟᱜ ᱦᱚᱲ᱾ ᱢᱟᱱᱚᱛᱟᱱ ᱞᱚᱠᱠᱷᱤᱥᱚᱨ ᱥᱚᱨᱮᱱ, ᱯᱷᱚᱨᱤᱫᱯᱩᱨ, ᱯᱚᱥᱪᱤᱢ ᱵᱚᱨᱫᱷᱚᱢᱟᱱ, ᱱᱩᱭ ᱦᱚᱸ ᱛᱮᱞᱠᱩᱯᱤ ᱵᱟᱹᱨᱱᱤᱜᱷᱟᱴ ᱦᱟᱨᱟ ᱵᱩᱨᱩ ᱞᱟᱹᱜᱤᱫ ᱛᱮ 51 ᱴᱟᱠᱟ ᱜᱚᱲᱚ ᱥᱚᱯᱚᱦᱚᱫ ᱮᱢ ᱠᱮᱫᱟᱭ᱾ ᱚᱱᱟ ᱛᱮᱞᱠᱩᱯᱤ ᱵᱟᱹᱨᱱᱤ ᱥᱚᱢᱤᱛᱤ ᱯᱟᱦᱴᱟ ᱠᱷᱚᱱ ᱥᱟᱭ ᱥᱟᱭ ᱥᱟᱨᱦᱟᱣ ᱞᱮ ᱪᱟᱞᱟᱭ ᱠᱟᱱᱟ᱾ ᱛᱮᱞᱠᱩᱯᱤ ᱵᱟᱹᱨᱱᱤᱜᱷᱟᱴ ᱦᱟᱨᱟ ᱵᱩᱨᱩ ᱞᱟᱹᱜᱤᱫ ᱥᱟᱱᱟᱢ ᱠᱚᱜᱮ ᱜᱚᱲᱚ ᱥᱚᱯᱚᱦᱚᱫ ᱵᱚᱱ ᱮᱢ ᱢᱟ᱾ ᱱᱚᱣᱟ ᱛᱮᱞᱠᱩᱯᱤ ᱵᱟᱹᱨᱱᱤᱜᱷᱟᱴ ᱵᱚᱱ ᱦᱟᱨᱟ ᱵᱩᱨᱩ ᱞᱮᱠᱷᱟᱱ ᱟᱵᱚᱣᱟᱜ ᱥᱮᱨᱣᱟ ᱞᱮᱠᱟᱛᱮ ᱡᱟᱹᱛᱤᱭᱟᱹᱨᱤ ᱧᱩᱛᱩᱢ ᱛᱮ ᱛᱟᱦᱮᱱᱟ᱾ ᱟᱪᱪᱷᱟ᱾ ᱦᱳᱭ, ᱱᱚᱣᱟ ᱜᱮ ᱜᱷᱟᱴ ᱠᱟᱱᱟ ᱛᱚ? ᱦᱮᱸ᱾ ᱦᱳᱭ, ᱟᱨ ᱱᱚᱜᱼᱚᱭ ᱱᱚᱰᱮ, ᱱᱤᱛᱚᱜ ᱱᱚᱰᱮᱱᱟᱜ ᱟᱞᱮ ᱡᱟᱦᱟᱸ ᱫᱚ ᱡᱟᱝ ᱵᱟᱦᱟ ᱠᱚ ᱵᱚᱦᱮᱞᱟ, ᱚᱱᱟ ᱜᱷᱟᱴ ᱞᱮ ᱟᱬᱜᱚᱱ ᱠᱟᱱᱟ᱾ ᱟᱨ ᱱᱚᱛᱮ ᱛᱟᱭᱚᱢ ᱥᱮᱱ ᱟᱹᱰᱤ ᱜᱟᱱ ᱜᱮ ᱵᱷᱤᱲ ᱢᱮᱱᱟᱜ ᱟᱠᱟᱫᱟ᱾ ᱛᱚ, ᱮᱱᱛᱮ ᱨᱮᱦᱚᱸ ᱛᱮᱦᱮᱧ ᱫᱚ ᱦᱟᱸᱜ ᱠᱟᱹᱴᱤᱡ ᱠᱚᱢ ᱧᱚᱜ ᱦᱚᱲ ᱠᱚ ᱵᱩᱡᱷᱟᱹᱜ ᱠᱟᱱᱟ᱾ ᱛᱚ, ᱱᱚᱜᱼᱚᱭ ᱧᱮᱞ ᱟᱯᱮ ᱱᱚᱰᱮ ᱟᱭᱢᱟ ᱜᱟᱱ ᱫᱚᱠᱟᱱ ᱠᱚ ᱢᱮᱱᱟᱜ ᱟᱠᱟᱫᱟ᱾ ᱟᱵᱚ ᱥᱟᱱᱛᱟᱲᱟᱜ ᱟᱭᱢᱟ ᱠᱤᱪᱷᱩ ᱢᱮᱱᱟᱜᱼᱟ᱾ ᱟᱨ ᱱᱚᱰᱮ ᱟᱞᱮ ᱢᱤᱫᱴᱮᱱ ᱟᱹᱰᱤ ᱤᱢᱯᱚᱨᱴᱮᱱᱴ ᱡᱤᱱᱤᱥ ᱞᱮ ᱯᱟᱸᱡᱟᱭᱮᱫᱟ᱾ ᱱᱤᱛᱚᱜ ᱮᱢᱟᱨᱡᱮᱱᱥᱤ ᱯᱟᱲᱟᱣ ᱟᱠᱟᱫ ᱞᱮᱭᱟ᱾ ᱛᱚ, ᱱᱤᱛ ᱫᱷᱟᱹᱵᱤᱡ ᱵᱟᱞᱮ ᱧᱟᱢ ᱠᱟᱫᱟ ᱦᱟᱸᱜ᱾ ᱱᱚᱣᱟ ᱵᱚᱱ ᱦᱟᱨᱟ ᱨᱟᱠᱟᱵᱟ᱾ ᱟᱨ ᱦᱚᱸᱜᱼᱚᱭ ᱛᱟᱭᱚᱢ ᱥᱮᱫ ᱵᱚᱱ ᱧᱮᱞᱮᱜᱼᱟ ᱡᱮ ᱟᱵᱚ ᱥᱟᱱᱛᱟᱲᱟᱜ ᱞᱩᱜᱽᱲᱤᱡ ᱯᱮᱱᱴ ᱡᱟᱢᱟ ᱥᱟᱶᱛᱮ ᱟᱹᱰᱤ ᱠᱤᱪᱷᱩ, ᱟᱹᱰᱤ ᱠᱤᱪᱷᱩ ᱱᱚᱰᱮ ᱡᱟᱦᱟᱸ ᱛᱤᱱᱟᱹᱜ ᱟᱵᱚ ᱥᱟᱱᱛᱟᱲᱟᱜ ᱢᱟᱱᱮ ᱦᱚᱨᱚᱜ ᱵᱟᱸᱫᱮ ᱢᱮᱱᱟᱜ ᱟᱠᱟᱫᱟ, ᱥᱟᱱᱟᱢᱟᱜ ᱞᱮᱠᱟᱱᱟᱜ ᱱᱚᱰᱮ ᱠᱚ ᱟᱬᱜᱚ ᱟᱠᱟᱫᱼᱟ᱾ ᱟᱨ ᱢᱤᱫᱴᱮᱱ ᱟᱞᱮ ᱠᱷᱩᱵ ᱤᱢᱯᱚᱨᱴᱮᱱᱴ ᱡᱤᱱᱤᱥ ᱢᱤᱫᱴᱮᱱ ᱞᱮ ᱯᱟᱸᱡᱟᱭᱮᱫᱟ᱾ ᱱᱤᱛ ᱫᱷᱟᱹᱵᱤᱡ ᱟᱹᱣᱨᱤ ᱞᱮ ᱧᱟᱢᱟ᱾ ᱦᱮᱸ? ᱧᱟᱢ ᱠᱟᱫᱟᱞᱮ ᱱᱚᱰᱮ᱾ ᱦᱟᱯᱮ ᱫᱮᱠᱷᱤ᱾ ᱛᱤᱱᱟᱹᱜ ᱫᱟᱢ? ᱵᱟᱵᱟ᱾ ᱯᱮᱱᱴ ᱯᱚᱨᱮ ᱫᱟᱢ ᱢᱮᱱᱟᱜᱼᱟ ᱟᱨ ᱤᱭᱟᱹ ᱨᱮᱱᱟᱜ, ᱞᱩᱜᱽᱲᱤ ᱨᱮᱱᱟᱜ ᱫᱟᱢ᱾ ᱤᱱᱟᱹᱜᱮ, ᱟᱨ ᱪᱟᱴ ᱜᱮ ᱵᱟᱝ ᱠᱟᱱᱟ᱾ ᱛᱚ, ᱚᱱᱟ ᱫᱚ ᱟᱹᱰᱤ ᱡᱟᱹᱥᱛᱤ ᱜᱮ ᱫᱚ᱾ ᱡᱟᱹᱥᱛᱤ ᱫᱚ ᱵᱟᱝᱟ, ᱟᱫᱚ ᱟᱵᱚ ᱥᱟᱱᱛᱟᱲ ᱦᱚᱯᱚᱱᱟᱜ ᱯᱮᱱᱴ ᱨᱮᱱᱟᱜ ᱜᱮᱛᱚ ᱟᱵᱚᱣᱟᱜ ᱯᱮᱱᱴ ᱜᱮ ᱢᱟᱨᱟᱝ ᱪᱟᱞᱟᱜ ᱠᱟᱱᱟ ᱦᱳ᱾ ᱯᱮᱱᱴ ᱜᱮ ᱢᱟᱨᱟᱝ ᱡᱤᱱᱤᱥ᱾ ᱦᱮᱸ, ᱢᱟᱨᱟᱝ ᱡᱤᱱᱤᱥ ᱯᱮᱱᱴ ᱜᱮ ᱞᱟᱜᱟᱜ᱾ ᱵᱟᱠᱷᱟᱱ ᱫᱚ ᱱᱚᱣᱟ ᱫᱚ ᱟᱵᱚ ᱫᱚᱵᱚᱱ ᱧᱟᱢ ᱮᱫᱟ ᱛᱚ 200, 250 ᱥᱮ ᱵᱟᱝ ᱫᱟᱫᱟ? ᱧᱮᱞ ᱠᱟᱛᱮ᱾ ᱢᱤᱫᱴᱮᱱ ᱦᱚᱲ ᱴᱷᱚᱠᱟ ᱠᱟᱛᱮ ᱮᱢᱟᱭᱟ᱾ ᱟᱨ ᱢᱤᱫᱴᱮᱱ᱾ ᱦᱮᱸ᱾ ᱢᱟᱱᱮ ᱫᱟᱞ ᱠᱚ ᱵᱟᱝ᱾ ᱛᱚ ᱥᱟᱱᱟᱢ ᱫᱤᱥᱚᱢ ᱦᱚᱲ ᱠᱚ ᱢᱟ ᱡᱚᱦᱟᱨ᱾ ᱛᱮᱦᱮᱧ ᱦᱟᱸᱜ 27ᱮ ᱢᱟᱨᱪ 2025 ᱥᱮᱴᱮᱨ ᱦᱩᱭ ᱠᱟᱱᱟ, ᱡᱟᱦᱟᱸ ᱟᱵᱚᱣᱟᱜ ᱛᱮᱞᱠᱩᱯᱤ ᱵᱟᱨᱱᱤᱜᱷᱟᱴ, ᱡᱟᱦᱟᱸ ᱫᱚ ᱱᱚᱣᱟ ᱢᱚᱫᱷᱩᱠᱩᱱᱰᱟᱹ᱾ ᱛᱚ ᱛᱮᱦᱮᱧ ᱯᱮ ᱢᱟᱦᱟ ᱨᱮᱱᱟᱜ ᱡᱟᱦᱟᱸ ᱟᱵᱚᱣᱟᱜ ᱠᱟᱹᱢᱤ ᱦᱚᱨᱟ, ᱛᱮᱦᱮᱧ ᱢᱩᱪᱟᱹᱫ ᱢᱟᱦᱟ ᱠᱟᱱᱟ, 27 ᱛᱟᱹᱨᱤᱠᱷ᱾ ᱛᱚ ᱟᱹᱰᱤᱜᱟᱱ ᱥᱟᱸᱜᱮ ᱟᱹᱫᱤᱵᱟᱹᱥᱤ ᱠᱷᱮᱨᱣᱟᱞ ᱠᱚ ᱥᱮᱴᱮᱨ ᱟᱠᱟᱱ ᱛᱟᱵᱚᱱᱟ᱾ ᱟᱨ ᱱᱚᱣᱟ ᱠᱚᱨᱮ ᱟᱵᱚᱣᱟᱜ ᱥᱟᱱᱛᱟᱲ ᱠᱚᱣᱟᱜ ᱟᱹᱰᱤ ᱩᱛᱟᱹᱨ ᱦᱚᱨᱚᱜ ᱵᱟᱸᱫᱮ ᱠᱷᱚᱱ ᱮᱦᱚᱵ ᱠᱟᱛᱮᱫ ᱟᱵᱚᱣᱟᱜ ᱛᱤᱨᱭᱳ ᱵᱟᱱᱟᱢ ᱥᱟᱱᱟᱢᱟᱜ ᱜᱮ ᱢᱮᱱᱟᱜᱼᱟ᱾ ᱛᱚ ᱠᱟᱹᱴᱤᱡ ᱞᱮ ᱧᱮᱞᱮᱜᱼᱟ, ᱥᱴᱚᱞ ᱠᱚᱞᱮ ᱧᱮᱞᱮᱜᱼᱟ᱾ ᱟᱨ ᱴᱷᱤᱠᱟ ᱢᱟ, ᱫᱤᱥᱚᱢ ᱦᱚᱲ ᱛᱚᱸᱜᱮ ᱨᱮᱵᱚᱱ ᱛᱟᱦᱮᱱ ᱠᱟᱱᱟ᱾ ᱟᱨ ᱱᱚᱣᱟ ᱥᱟᱶᱛᱟ ᱮᱵᱷᱮᱱ ᱨᱮ ᱟᱞᱮ ᱦᱟᱸᱜ ᱞᱮ ᱦᱤᱡᱩᱜᱼᱟ, ᱟᱨᱚ ᱞᱟᱹᱭ ᱟᱯᱮᱭᱟᱞᱮ ᱥᱟᱱᱟᱢ ᱫᱤᱥᱚᱢ ᱦᱚᱲ ᱠᱚ ᱪᱮᱫ ᱠᱚ ᱢᱮᱱᱟᱜᱼᱟ ᱵᱟᱹᱱᱩᱜᱼᱟ᱾ ᱫᱮᱞᱟ, ᱱᱚᱜᱼᱚᱭ ᱱᱚᱰᱮ ᱠᱟᱹᱴᱤᱡ ᱵᱚᱱ ᱧᱮᱞᱮᱜᱼᱟ ᱛᱤᱨᱭᱳ ᱵᱟᱱᱟᱢ᱾ ᱠᱟᱹᱴᱤᱡ ᱵᱚᱱ ᱧᱮᱞ ᱞᱮᱜᱮ ᱪᱮᱫ ᱞᱮᱠᱟ ᱜᱚᱱᱚᱝ ᱢᱮᱱᱟᱜᱼᱟ ᱱᱚᱣᱟ ᱠᱚᱨᱮᱱᱟᱜ᱾ ᱥᱟᱭᱤᱡ ᱪᱮᱛᱟᱱ ᱨᱮ᱾ ᱟᱪᱪᱷᱟ᱾ 200, 250᱾ ᱡᱚᱲᱟ, ᱡᱚᱲ ᱛᱤᱨᱭᱳ ᱵᱟ? ᱡᱚᱲᱟ, ᱡᱚᱲᱟ᱾ ᱚ, ᱛᱚ ᱟᱸᱡᱚᱢᱮᱜᱼᱟ ᱵᱚᱱ ᱱᱚᱰᱮ 200, 250 ᱡᱚᱲ ᱛᱤᱨᱭᱳ᱾ ᱡᱚᱲᱟ ᱡᱚᱲᱟ᱾ ᱜᱚᱢᱠᱮ, ᱟᱵᱮᱱ ᱫᱚ ᱚᱠᱟ ᱠᱷᱚᱱ? ᱟᱹᱞᱤᱧ ᱦᱮᱡ ᱠᱟᱱᱟᱞᱤᱧ ᱦᱟᱱᱟ ᱯᱩᱨᱩᱞᱤᱭᱟᱹ ᱡᱮᱞᱟ ᱨᱮᱱᱟᱜ ᱜᱮ ᱦᱟᱱᱟ ᱵᱟᱱᱫᱚᱣᱟᱱ ᱛᱷᱟᱱᱟ᱾ ᱵᱟᱱᱫᱚᱣᱟᱱ ᱛᱷᱟᱱᱟ, ᱟᱪᱪᱷᱟ, ᱟᱪᱪᱷᱟ᱾ ᱵᱟᱱᱫᱚᱣᱟᱱ ᱵᱳᱨᱳ, ᱵᱟᱱᱫᱚᱣᱟᱱ ᱵᱳᱨᱳ ᱠᱷᱚᱱ ᱠᱤᱱ ᱥᱮᱴᱮᱨ ᱟᱠᱟᱱᱟ᱾ ᱱᱚᱜᱼᱚᱭ ᱛᱤᱨᱭᱳ ᱦᱚᱸᱠᱤᱱ ᱟᱹᱜᱩ ᱟᱠᱟᱫᱼᱟ᱾ ᱢᱟᱨᱟᱜ ᱯᱤᱧᱪᱟᱹᱨ ᱠᱚ ᱢᱮᱱᱟᱜᱼᱟ, ᱢᱟᱱᱮ ᱟᱵᱚ ᱥᱟᱱᱛᱟᱲᱟᱜ ᱡᱟᱦᱟᱸ ᱛᱤᱱᱟᱹᱜ ᱥᱟᱯᱟᱵ, ᱵᱟᱦᱟ, ᱢᱟᱱᱮ ᱨᱟᱹᱥᱠᱟᱹ ᱨᱮᱭᱟᱜ ᱡᱟᱦᱟᱸ ᱥᱟᱯᱟᱵ, ᱱᱚᱣᱟ ᱠᱚᱜᱮ ᱟᱹᱜᱩ ᱟᱠᱟᱫᱼᱟ᱾ ᱟᱪᱪᱷᱟ, ᱵᱟᱱᱟᱢ ᱢᱮᱱᱟᱜᱼᱟ, ᱵᱟᱱᱟᱢ᱾ ᱱᱚᱜᱼᱚᱭ ᱵᱟᱱᱟᱢ ᱵᱚᱱ ᱧᱮᱞ ᱧᱟᱢᱮᱫᱼᱟ᱾ ᱵᱟᱱᱟᱢ ᱫᱚ ᱪᱮᱫ ᱞᱮᱠᱟ ᱜᱚᱢᱠᱮ? ᱵᱟᱱᱟᱢ ᱢᱮᱱᱟᱜᱼᱟ 1200 ᱴᱟᱠᱟ᱾ 1200 ᱴᱟᱠᱟ? ᱟᱪᱪᱷᱟ᱾ ᱦᱮᱸ᱾ ᱵᱚᱱ ᱨᱟᱣᱩᱱᱰ ᱞᱮᱜᱮ ᱟᱨ ᱵᱚᱱ ᱛᱩᱯᱩᱜᱼᱟ, ᱛᱟᱨᱯᱚᱨ ᱵᱚᱱ ᱦᱮᱸ᱾ ᱱᱚᱣᱟ ᱪᱮᱫ ᱠᱟᱴ ᱨᱮᱭᱟᱜ ᱵᱟᱱᱟᱢ ᱠᱟᱱᱟ? ᱱᱚᱣᱟ ᱫᱚ ᱠᱟᱥᱢᱟ ᱦᱮᱱᱟᱜᱼᱟ᱾ ᱠᱟᱥᱢᱟ ᱠᱟᱴ ᱨᱮᱱᱟᱜ? ᱚᱱᱟ ᱫᱚ ᱦᱩᱭᱩᱜ ᱠᱟᱱᱟ ᱥᱮᱜᱩᱱ ᱠᱟᱴ ᱨᱮᱭᱟᱜ᱾ ᱚ, ᱟᱪᱪᱷᱟ, ᱱᱚᱜᱼᱚᱭ ᱥᱮᱜᱩᱱ ᱠᱟᱴ ᱨᱮᱱᱟᱜ ᱚᱱᱟ ᱫᱚ, ᱱᱚᱣᱟ ᱫᱚ ᱠᱟᱥᱢᱟ ᱨᱮᱭᱟᱜ᱾ ᱱᱚᱣᱟ ᱛᱚᱨᱦᱚᱫ ᱦᱟᱨᱛᱟ ᱛᱮ, ᱱᱚᱣᱟᱴᱟᱜ ᱫᱚ ᱛᱚᱨᱦᱚᱫ ᱦᱟᱨᱛᱟ, ᱱᱚᱣᱟ ᱫᱚ ᱢᱮᱨᱚᱢ ᱦᱟᱨᱛᱟ ᱠᱟᱱᱟ᱾ ᱢᱮᱨᱚᱢ ᱦᱟᱨᱛᱟ ᱨᱮᱭᱟᱜ ᱵᱟᱱᱟᱢ᱾ ᱧᱮᱞ ᱠᱮᱜᱼᱟ ᱵᱚ᱾ ᱟᱨ ᱱᱚᱰᱮ ᱵᱚᱱ ᱧᱟᱢ ᱠᱟᱜᱼᱟ ᱟᱜᱼᱥᱟᱨ, ᱠᱟᱹᱯᱤ, ᱴᱟᱸᱜᱟ, ᱥᱟᱠᱣᱟ ᱵᱚᱱ ᱧᱮᱞᱮᱜᱼᱟ᱾ ᱱᱚᱰᱮ ᱥᱟᱠᱣᱟ ᱢᱮᱱᱟᱜᱼᱟ, ᱥᱟᱨ ᱢᱮᱱᱟᱜᱼᱟ, ᱠᱟᱹᱯᱤ ᱢᱮᱱᱟᱜᱼᱟ, ᱛᱟᱲᱣᱟᱨ ᱢᱮᱱᱟᱜᱼᱟ, ᱟᱜᱼᱥᱟᱨ ᱢᱮᱱᱟᱜᱼᱟ᱾ ᱦᱮᱸ, ᱟᱹᱰᱤ ᱠᱤᱪᱷᱩ ᱟᱵᱚ ᱥᱟᱱᱛᱟᱲᱟᱜ᱾ ᱪᱮᱫ ᱞᱮᱠᱟ ᱫᱟᱢ ᱠᱩᱞᱤᱭᱮᱢ ᱥᱮ? ᱜᱚᱢᱠᱮ, ᱥᱟᱠᱣᱟ ᱪᱮᱫ ᱞᱮᱠᱟ ᱫᱟᱢ ᱢᱮᱱᱟᱜᱼᱟ? ᱦᱮᱸ᱾ ᱡᱟᱦᱟᱸ ᱵᱮᱱ ᱥᱟᱵ ᱟᱠᱟᱫ ᱚᱱᱠᱟᱱᱟᱜ ᱫᱚ? 6500᱾ ᱯᱟᱨ ᱯᱤᱥ? ᱦᱮᱸ, ᱦᱮᱸ᱾ ᱟᱪᱪᱷᱟ, ᱯᱟᱨ ᱯᱤᱥ 6.5, 7500 ᱴᱟᱠᱟ ᱫᱟᱢ ᱢᱮᱱᱟᱜ ᱟᱠᱟᱫᱟ᱾ ᱱᱚᱜᱼᱚᱭ ᱧᱮᱞᱮᱫᱼᱟ, ᱚᱨᱚᱝᱮᱜᱼᱟ᱾ ᱛᱟᱨᱯᱚᱨᱮ ᱛᱟᱲᱣᱟᱨ, ᱥᱟᱨ ᱠᱚ, ᱥᱟᱨ, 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 ᱥᱟᱨ᱾ ᱥᱟᱨ ᱚᱱᱠᱟ ᱤᱭᱟᱹ ᱦᱤᱥᱟᱹᱵ ᱛᱮ ᱧᱟᱢᱚᱜᱼᱟ᱾ ᱯᱤᱥ ᱦᱤᱥᱟᱹᱵ ᱛᱚ? ᱪᱮᱫ ᱞᱮᱠᱟ ᱫᱟᱢ ᱢᱮᱱᱟᱜᱼᱟ? ᱱᱚᱣᱟ ᱫᱚ 400 ᱴᱟᱠᱟ ᱡᱚᱲᱟ᱾ 400 ᱴᱟᱠᱟ ᱡᱚᱲᱟ? ᱟᱨ ᱱᱚᱣᱟ ᱫᱚ 150 ᱴᱟᱠᱟ ᱡᱚᱲᱟ᱾ 100 ᱴᱟᱠᱟ ᱡᱚᱲᱟ ᱟᱨ ᱚᱱᱟ ᱫᱚ 100 ᱴᱟᱠᱟ ᱛᱮ ᱯᱮᱭᱟ᱾ ᱟᱪᱪᱷᱟ᱾ ᱟᱹᱰᱤ, ᱟᱹᱰᱤ ᱜᱮ, ᱟᱹᱰᱤ ᱜᱮ ᱫᱟᱢ ᱜᱮᱭᱟ, ᱟᱹᱰᱤ ᱜᱮ᱾ ᱟᱨ ᱚᱸᱰᱮ ᱵᱚᱱ ᱧᱮᱞᱮᱫᱼᱟ ᱥᱟᱠᱟᱢ, ᱫᱟᱹᱛᱟᱹᱱᱤ, ᱯᱷᱩᱲᱩᱜ, ᱯᱟᱛᱲᱟ, ᱢᱟᱱᱮ ᱦᱳᱭ, ᱱᱚᱜᱼᱚᱭ ᱱᱚᱰᱮ ᱢᱟᱱᱮ ᱥᱟᱠᱟᱢ, ᱫᱟᱹᱛᱟᱹᱱᱤ, ᱯᱷᱩᱲᱩᱜ, ᱯᱟᱛᱲᱟ, ᱢᱟᱱᱮ ᱥᱟᱱᱟᱢ ᱞᱮᱠᱟᱱᱟᱜ ᱱᱚᱰᱮ ᱱᱟᱲᱠᱟ ᱦᱟᱥᱟ, ᱢᱟᱱᱮ ᱡᱟᱦᱟᱸ ᱛᱤᱱᱟᱹᱜ ᱦᱚᱲ ᱱᱚᱰᱮ ᱢᱟᱱᱮ ᱡᱟᱝ ᱵᱟᱦᱟ ᱵᱚᱦᱮᱞ ᱠᱚ ᱦᱤᱡᱩᱜ ᱠᱟᱱᱟ, ᱩᱱᱠᱩ ᱠᱚ ᱞᱟᱹᱜᱤᱫ ᱠᱟᱱᱟ ᱱᱚᱣᱟ ᱠᱚᱫᱚ᱾ ᱚᱱᱟ ᱥᱟᱠᱟᱢ ᱫᱟᱹᱛᱟᱹᱱᱤ ᱥᱟᱶᱛᱮ ᱢᱟᱱᱮ ᱚᱱᱟ ᱡᱟᱝ ᱵᱟᱦᱟ ᱵᱚᱦᱮᱞ ᱛᱮ ᱡᱟᱦᱟᱸ ᱛᱤᱱᱟᱹᱜ ᱚᱱᱟ ᱥᱟᱢᱟᱱᱮ ᱞᱟᱜᱟᱜᱼᱟ, ᱚᱱᱟ ᱠᱚ ᱥᱟᱱᱟᱢᱟᱜ ᱢᱮᱱᱟᱜ ᱟᱠᱟᱫᱟ᱾ ᱚᱠᱟᱭᱮᱱᱟ ᱩᱥᱤᱱ? ᱚᱱᱛᱮ ᱨᱮ ᱢᱮᱱᱟᱭᱟ, ᱪᱚ, ᱚᱱᱠᱟ ᱫᱚ ᱟᱹᱪᱩᱨᱚᱜ ᱯᱟᱥᱮᱡ᱾ ᱟᱨ ᱜᱮᱧᱡᱤ ᱫᱚ ᱥᱮᱞ? ᱟᱪᱪᱷᱟ, ᱡᱟᱦᱟᱸ ᱛᱤᱱᱟᱹᱜ ᱢᱮᱱᱟᱜᱼᱟ ᱡᱚᱛᱚ? ᱚᱱᱟ ᱱᱤᱭᱟᱹ ᱠᱚ, ᱚᱱᱟ ᱠᱚ? ᱚ, ᱚᱱᱞᱤ ᱯᱷᱚᱨ ᱜᱮᱧᱡᱤ? ᱟᱪᱪᱷᱟ, ᱱᱚᱰᱮ ᱚᱱᱞᱤ ᱯᱷᱚᱨ ᱜᱮᱧᱡᱤ ᱥᱮᱞ, 150 ᱴᱟᱠᱟ ᱥᱮᱞ᱾ ᱪᱟᱹᱛ ᱨᱮᱱᱟᱜ ᱥᱮᱞ ᱵᱟᱝ? ᱟᱪᱪᱷᱟ᱾ ᱮᱰᱤᱰᱟᱥ ᱨᱮᱱᱟᱜ ᱜᱮᱧᱡᱤ᱾ ᱪᱚᱞᱚ᱾ ᱟᱨ ᱜᱮᱧᱡᱤ ᱵᱟᱹᱱᱩᱜᱼᱟ? ᱦᱟᱯᱳᱭ, ᱜᱮᱧᱡᱤ ᱞᱮ ᱯᱟᱸᱡᱟᱭᱮᱫᱼᱟ᱾ ᱦᱚᱞᱟ ᱨᱮᱞᱮ ᱩᱰᱩᱝ ᱠᱟᱱᱟ, ᱰᱨᱮᱥ ᱢᱟ ᱵᱟᱝᱞᱮ ᱟᱹᱜᱩ ᱛᱚᱨᱟ ᱟᱠᱟᱫᱼᱟ᱾ ᱛᱟᱦᱚᱞᱮ ᱠᱷᱟᱡ ᱫᱚ ᱱᱤᱛᱚᱜ ᱱᱚᱰᱮ ᱟᱹᱲᱤᱥ ᱜᱮ ᱵᱩᱡᱷᱟᱹᱜ ᱠᱟᱱᱟ, ᱢᱤᱫ ᱧᱤᱫᱟᱹ ᱡᱮᱦᱮᱛᱩ ᱧᱤᱫᱟᱹ ᱵᱮᱸᱜᱮᱫ ᱢᱮᱱᱟᱜ ᱟᱠᱟᱫᱟ᱾ ᱟᱫᱚ ᱠᱟᱹᱴᱤᱡ ᱱᱚᱰᱮ ᱛᱩᱯᱩ ᱯᱷᱟᱨᱪᱟ ᱠᱟᱛᱮ ᱞᱟᱹᱭᱮᱫᱼᱟ ᱞᱮ ᱪᱮ ᱪᱮᱫ ᱵᱚᱱ ᱦᱚᱨᱚᱜᱟ᱾ ᱱᱚᱣᱟ ᱠᱚᱫᱚ ᱦᱟᱸᱜ ᱪᱮᱫ ᱞᱮᱠᱟ ᱯᱮ ᱧᱮᱞᱮᱫᱼᱟ, ᱢᱮᱱᱠᱷᱟᱱ ᱟᱞᱮ ᱫᱚ ᱦᱟᱸᱜ ᱟᱹᱰᱤ ᱜᱟᱱ ᱜᱮ ᱚᱱᱟ ᱠᱤᱪᱨᱟᱹᱣ ᱠᱟᱱᱟ, ᱡᱟᱦᱟᱸ ᱫᱚ ᱚᱱᱟ ᱦᱚᱞᱟ ᱠᱷᱚᱱ ᱦᱚᱨᱚᱜ ᱢᱮᱱᱟᱜᱼᱟ ᱛᱚ᱾ ᱳᱭ ᱛᱚ, ᱱᱚᱰᱮ ᱜᱮ ᱠᱷᱟᱹᱞᱤ ᱯᱷᱨᱮᱢ ᱧᱟᱢᱚᱜᱼᱟ᱾ ᱦᱮᱸ᱾ ᱛᱚᱞ ᱟᱠᱟᱱ ᱱᱚᱰᱮ᱾ ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱚᱱᱟ ᱠᱷᱟᱹᱞᱤ ᱯᱷᱨᱮᱢ ᱢᱮᱱᱟᱜᱼᱟ ᱛᱚ? ᱦᱮᱸ? ᱠᱷᱟᱹᱞᱤ ᱯᱷᱨᱮᱢ ᱢᱮᱱᱟᱜᱼᱟ ᱛᱚ ᱱᱚᱝᱠᱟᱱᱟᱜ? ᱦᱮᱸ, ᱦᱮᱸ᱾ ᱢᱮᱱᱟᱜᱼᱟ᱾ ᱛᱚᱞ ᱟᱠᱚ, ᱛᱚᱞ ᱟᱠᱚ᱾ ᱱᱚᱰᱮ ᱵᱮᱱᱟᱣ ᱪᱮ? ᱛᱚᱞ ᱟᱠᱚ ᱱᱚᱰᱮ᱾ ᱦᱮᱸ, ᱛᱚᱞ ᱟᱠᱚ, ᱛᱚᱞ ᱟᱯᱮ ᱛᱚ? ᱦᱮᱸ, ᱛᱚᱞ ᱟᱠᱚ᱾ ᱱᱚᱰᱮ ᱜᱮ ᱡᱩᱫᱤ ᱟᱹᱞᱤᱧ ᱮᱢᱟ ᱯᱮ, ᱦᱮᱸ, ᱱᱚᱰᱮ ᱦᱚᱸ ᱛᱚᱞ᱾ ᱪᱮᱫ ᱞᱮᱠᱟ ᱫᱟᱢ ᱯᱟᱲᱟᱜᱼᱟ ᱚᱱᱠᱟ A4 ᱨᱮᱱᱟᱜ? 250 ᱱᱚᱣᱟ ᱠᱚᱫᱚ᱾ ᱚᱱᱟ 250? ᱮ, ᱡᱤᱛᱟᱹ ᱫᱟ, ᱟᱹᱰᱤ ᱡᱟᱹᱥᱛᱤ᱾ ᱰᱚᱵᱚᱞ ᱥᱟᱭᱤᱡ ᱢᱮᱱᱟᱜᱼᱟ, ᱛᱤᱱ ᱜᱩᱱ ᱩᱱᱟᱹᱜ ᱫᱚ ᱵᱟᱝ ᱠᱟᱱᱟ᱾ 6000 ᱴᱟᱠᱟ ᱫᱟᱢ᱾ 6000 ᱴᱟᱠᱟ ᱨᱮᱱᱟᱜ ᱯᱷᱳᱱ ᱨᱮᱱᱟᱜ ᱫᱟᱢ᱾ ᱧᱮᱞ ᱟᱹᱜᱩᱭ ᱢᱮ᱾ ᱟᱨ ᱱᱤᱭᱟᱹ ᱠᱷᱚᱱ ᱰᱚᱵᱚᱞ ᱢᱮᱱᱟᱜᱼᱟ, ᱱᱚᱣᱟ ᱨᱮᱱᱟᱜ ᱚᱱᱟ ᱯᱞᱮᱴ ᱛᱤᱱᱟᱹᱜ ᱠᱟᱛᱮ ᱫᱟᱢ? 6000 ᱴᱟᱠᱟ᱾ ᱟᱨ ᱱᱚᱣᱟ ᱨᱮᱱᱟᱜ ᱰᱚᱵᱚᱞ ᱥᱟᱭᱤᱡᱽ ᱦᱩᱭᱩᱜ ᱠᱟᱱᱟ 5000᱾ ᱛᱤᱱᱟᱹᱜ ᱠᱟᱛᱮ ᱫᱟᱢ? 125᱾ ᱛᱤᱱᱟᱹᱜ ᱠᱟᱛᱮ? 125᱾ ᱟᱨ ᱱᱚᱰᱮ ᱫᱚ ᱦᱚᱲᱮ ᱞᱟᱹᱭ ᱫᱟ᱾ ᱥᱯᱚᱧᱡᱽ ᱠᱟᱱᱟ᱾ ᱫᱷᱤᱨᱤ ᱫᱚ᱾ ᱚᱱᱟ ᱯᱷᱨᱮᱢ, ᱚᱱᱟ᱾ ᱟᱨ ᱚᱱᱟᱴᱟᱜ ᱯᱷᱨᱮᱢ ᱪᱮᱫ ᱞᱮᱠᱟ ᱫᱟᱢ ᱢᱮᱱᱟᱜᱼᱟ? ᱦᱮᱸ? 160᱾ 160? ᱚᱱᱟᱴᱟᱜ ᱯᱷᱨᱮᱢ ᱴᱷᱤᱠ᱾ ᱚᱱᱟ ᱢᱟᱞ, ᱚᱱᱟ ᱟᱵᱚ ᱡᱟᱦᱟᱸ 350᱾ ᱱᱚᱣᱟ ᱫᱚ ᱪᱮᱛᱟᱱ ᱨᱮ ᱠᱟᱸᱪ ᱵᱟᱹᱱᱩᱜᱼᱟ? ᱵᱟᱝ, ᱠᱟᱸᱪ ᱫᱚ ᱵᱟᱝ ᱠᱟᱱᱟ᱾ ᱞᱮᱢᱤᱱᱮᱥᱚᱱ ᱠᱟᱛᱮ ᱤᱭᱟᱹ ᱢᱮᱱᱟᱜᱼᱟ᱾ ᱱᱚᱝᱠᱟ ᱜᱮ ᱠᱚ ᱛᱚᱞ ᱞᱮᱠᱷᱟᱡ ᱜᱮ᱾ ᱟᱫᱚ ᱞᱮᱢᱤᱱᱮᱥᱚᱱ ᱵᱟᱝ ᱦᱩᱭᱩᱜ ᱛᱚ, ᱱᱚᱣᱟ ᱠᱷᱟᱡ ᱫᱚ ᱵᱟᱝ ᱞᱟᱜᱟᱣ ᱨᱮᱦᱚᱸ ᱦᱩᱭᱩᱜᱼᱟ, ᱱᱤᱡᱮ ᱛᱮᱜᱮᱢ ᱤᱭᱟᱹᱭᱟ᱾ ᱚᱱᱟ ᱫᱚ ᱞᱟᱜᱟᱣ ᱵᱟᱝ᱾ ᱛᱚ, ᱦᱚᱸ ᱚᱸᱰᱮ ᱵᱚᱱ ᱧᱮᱞᱟ ᱯᱷᱳᱴᱳ ᱯᱷᱨᱮᱢ ᱢᱮᱱᱟᱜ ᱟᱠᱟᱫᱟ᱾ ᱮᱠᱫᱚᱢ ᱱᱚᱣᱟ ᱫᱚ ᱚᱨᱤᱡᱤᱱᱟᱞ ᱪᱷᱚᱵᱤ᱾ ᱱᱚᱣᱟ ᱠᱚ ᱮᱠᱫᱚᱢ ᱥᱚᱨᱟᱥᱚᱨᱤ ᱠᱳᱞᱠᱟᱛᱟ ᱠᱷᱚᱱ ᱦᱤᱡᱩᱜ ᱠᱟᱱᱟ᱾ ᱱᱚᱣᱟ ᱫᱚ ᱥᱯᱚᱧᱡᱽ ᱫᱚ ᱵᱟᱝ ᱠᱟᱱᱟ, ᱵᱟᱝ, ᱱᱚᱣᱟ ᱫᱚ? ᱵᱟᱝ, ᱚᱱᱟ ᱫᱚ ᱵᱟᱝ ᱠᱟᱱᱟ, ᱚᱱᱟ ᱫᱚ ᱠᱟᱴ ᱠᱟᱱᱟ᱾ ᱛᱚ, ᱱᱚᱰᱮ ᱟᱞᱮ ᱦᱚᱸᱜᱼᱚᱭ ᱞᱮ ᱥᱮᱴᱮᱨᱮᱱᱟ ᱱᱚᱣᱟ ᱤᱭᱟᱹ, ᱪᱮᱫ, ᱚᱱᱟ ᱜᱷᱟᱴ, ᱡᱟᱦᱟᱸ ᱫᱚ ᱵᱟᱨᱱᱤ ᱜᱷᱟᱴ, ᱱᱚᱣᱟ ᱢᱚᱫᱷᱩᱠᱩᱱᱰᱟ ᱨᱮᱱᱟᱜ᱾ ᱟᱫᱚ ᱱᱚᱰᱮ ᱵᱚᱱ ᱧᱮᱞᱮᱫ ᱠᱚᱣᱟ ᱛᱤᱱᱟᱹᱜ ᱥᱟᱸᱜᱮ ᱦᱚᱲ, ᱮᱠᱫᱚᱢ ᱵᱩᱨᱩᱫ ᱵᱩᱨᱩᱫ ᱦᱚᱲ, ᱟᱹᱰᱤ ᱥᱟᱸᱜᱮ ᱦᱚᱲ᱾ ᱛᱮᱦᱮᱧ ᱱᱚᱣᱟ ᱡᱟᱦᱟᱸ ᱫᱟᱢᱳᱫᱚᱨ ᱱᱟᱹᱭ ᱥᱮ ᱜᱟᱰᱟ ᱵᱚ ᱢᱮᱛᱟᱜᱼᱟ, ᱢᱮᱛᱟᱜ ᱠᱟᱱᱟ ᱦᱟᱸᱜ ᱱᱟᱹᱭ, ᱱᱚᱣᱟ ᱨᱮ ᱮᱠᱫᱚᱢ ᱥᱩᱫᱷᱩ ᱦᱚᱲ ᱜᱮᱠᱚ ᱧᱮᱞᱚᱜ ᱠᱟᱱᱟ, ᱦᱚᱲ ᱜᱮ ᱠᱷᱟᱹᱞᱤ, ᱟᱹᱰᱤ ᱥᱟᱸᱜᱮ ᱦᱚᱲ᱾ ᱟᱨ ᱫᱮᱞᱟ ᱟᱵᱚ ᱦᱚᱸ᱾ ᱟᱹᱰᱤ ᱥᱟᱸᱜᱮ ᱦᱚᱲ, ᱟᱹᱰᱤ ᱥᱟᱸᱜᱮ ᱦᱚᱲ᱾ ᱟᱨ ᱱᱚᱰᱮ ᱚᱱᱟ ᱵᱟᱹᱞᱤ ᱨᱮ ᱞᱚᱞᱚ ᱡᱩᱛᱟᱹ ᱵᱚᱱ ᱦᱚᱨᱚᱜ ᱟᱠᱟᱫ ᱛᱮ, ᱵᱟᱝᱠᱷᱟᱱ ᱱᱚᱜᱼᱚ ᱱᱟ ᱞᱚᱞᱚ᱾ ᱛᱚ ᱢᱟ ᱫᱤᱥᱚᱢ ᱦᱚᱲ ᱠᱚ, ᱦᱚᱸᱜᱼᱚᱭ ᱵᱚᱱ ᱧᱮᱞᱮᱜᱼᱟ, ᱱᱚᱰᱮ ᱛᱤᱱᱟᱹᱜ ᱥᱟᱸᱜᱮ ᱦᱚᱲ ᱡᱟᱝ ᱵᱟᱦᱟ ᱵᱳᱦᱮᱞ ᱠᱚ ᱦᱮᱡ ᱟᱠᱟᱱᱟ, ᱥᱟᱶᱛᱮ ᱠᱤᱪᱷᱩ ᱦᱚᱭᱛᱳ ᱫᱟᱬᱟᱱ ᱥᱮ ᱱᱚᱰᱮᱱᱟᱜ ᱤᱭᱟᱹ, ᱟᱨ ᱦᱚᱸᱜᱼᱚᱭ ᱱᱚᱰᱮᱱᱟᱜ ᱡᱟᱦᱟᱸ ᱵᱟᱨᱱᱤ ᱤᱭᱟᱹ, ᱡᱟᱝ ᱵᱟᱦᱟ ᱵᱳᱦᱮᱞ ᱡᱟᱦᱟᱸ ᱱᱚᱜᱼᱚᱭ ᱵᱚᱱ ᱧᱮᱞ ᱮᱫᱟ ᱡᱮ ᱱᱚᱣᱟ ᱠᱚᱨᱮ ᱫᱚᱠᱚ ᱵᱳᱦᱮᱞ ᱟᱠᱟᱫᱟ᱾ ᱚᱱᱟ ᱠᱚᱨᱮ ᱠᱚ ᱵᱚᱸᱜᱟ ᱵᱩᱨᱩ ᱟᱠᱟᱫᱟ ᱠᱚ, ᱚᱱᱟ ᱠᱚᱨᱮ ᱛᱮ᱾ ᱡᱟᱦᱟᱸ ᱛᱤᱱᱟᱹᱜ ᱚᱱᱟ ᱫᱷᱟᱨᱮ ᱫᱷᱟᱨᱮ ᱛᱮᱵᱚᱱ ᱧᱮᱞᱮᱜᱼᱟ, ᱟᱨ ᱱᱚᱜᱼᱚᱭ ᱚᱱᱟ ᱠᱚᱨᱮ ᱟᱹᱛᱩ ᱦᱤᱡᱩᱜ ᱠᱟᱱᱟ, ᱚᱱᱟ ᱠᱚᱨᱮ ᱠᱚ ᱵᱚᱦᱮᱞ ᱟᱠᱟᱫᱟ᱾ ᱟᱨ ᱟᱭᱢᱟ ᱥᱟᱸᱜᱮ ᱦᱚᱲ ᱠᱚ ᱱᱤᱛᱚᱜ ᱦᱚᱸ ᱢᱮᱱᱟᱜ ᱠᱚᱜᱮᱭᱟ ᱱᱚᱰᱮ, ᱛᱩᱯᱩᱜ ᱠᱟᱱᱟ ᱠᱚ᱾ ᱧᱮᱞᱮᱫ ᱠᱚᱣᱟ ᱛᱤᱱᱟᱹᱜ ᱥᱟᱱᱛᱟᱲ᱾ ᱚᱱᱠᱟᱜᱮ ᱟᱨᱚ ᱱᱚᱣᱟ ᱞᱟᱛᱟᱨ ᱯᱟᱦᱴᱟ ᱥᱮᱱ ᱦᱚᱸ ᱢᱮᱱᱟᱜ ᱠᱚᱣᱟ᱾ ᱱᱚᱜᱼᱚᱭ ᱵᱚᱱ ᱧᱮᱞᱮᱫ ᱠᱚᱣᱟ, ᱱᱚᱣᱟ ᱠᱚᱨᱮ ᱠᱚ ᱵᱚᱸᱜᱟ ᱵᱩᱨᱩ ᱟᱠᱟᱫᱟ᱾ ᱱᱚᱣᱟ ᱠᱚᱫᱚ ᱦᱚᱞᱟᱱᱟᱜ ᱵᱚᱸᱜᱟ ᱵᱩᱨᱩ ᱠᱟᱱᱟ ᱦᱟᱸᱜ᱾ ᱚᱱᱟ ᱠᱚ ᱫᱷᱟᱨᱮ ᱫᱷᱟᱨᱮ ᱛᱮ, ᱫᱷᱟᱨᱮ ᱫᱷᱟᱨᱮ ᱛᱮ, ᱢᱟᱱᱮ ᱚᱱᱛᱮ ᱟᱹᱰᱤ ᱥᱟᱸᱜᱮ ᱠᱷᱟᱞᱟᱜ ᱯᱷᱩᱲᱩᱜ ᱠᱚ ᱧᱮᱞᱚᱜ ᱠᱟᱱᱟ, ᱚᱸᱰᱮ ᱠᱚ ᱵᱚᱸᱜᱟ ᱵᱩᱨᱩ ᱟᱠᱟᱫᱟ᱾ ᱛᱚ ᱱᱚᱜᱼᱚᱭ ᱱᱤᱛᱚᱜ ᱱᱚᱰᱮ ᱫᱟᱹᱛᱟᱹᱱᱤ ᱯᱷᱟᱨᱪᱟ ᱵᱟᱲᱟ ᱠᱟᱛᱮ ᱟᱞᱮ ᱱᱚᱰᱮ ᱞᱮ ᱱᱟᱥᱛᱟᱜ ᱠᱟᱱᱟ᱾ ᱟᱨ ᱱᱚᱜᱼᱚᱭ ᱦᱚᱞᱟ, ᱱᱚᱣᱟ ᱫᱚ ᱦᱚᱞᱟ, ᱚᱸᱰᱮ ᱦᱚᱞᱟ ᱠᱚ ᱮᱢᱟᱣᱟᱫ ᱞᱮ ᱛᱟᱦᱮᱱᱟ, ᱤᱭᱟᱹ ᱞᱟᱹᱜᱤᱫ, ᱱᱟᱥᱛᱟ ᱞᱟᱹᱜᱤᱫ ᱠᱚ ᱮᱢᱟᱣᱟᱫ ᱞᱮ ᱛᱟᱦᱮᱱᱟ᱾ ᱛᱚ ᱦᱚᱞᱟ ᱵᱟᱞᱮ ᱡᱚᱢ ᱨᱮᱭᱟᱜ ᱚᱠᱛᱚ ᱵᱟᱭ ᱦᱩᱭ ᱠᱟᱱ ᱛᱟᱦᱮᱱᱟ᱾ ᱟᱨ ᱩᱱᱤ ᱱᱚᱛᱮ ᱩᱥᱤᱱᱤ ᱜᱚᱢᱠᱮ, ᱢᱟ ᱜᱚᱢᱠᱮ᱾ ᱦᱳᱭ ᱜᱚᱢᱠᱮ᱾ ᱚᱱᱟ ᱦᱚᱞᱟᱱᱟᱜ ᱡᱚᱢ ᱠᱟᱱᱟ ᱛᱚ? ᱦᱳᱭ, ᱦᱳᱭ, ᱱᱤᱭᱟᱹ ᱫᱚ ᱦᱚᱞᱟᱱᱟᱜ ᱱᱟᱥᱛᱟ ᱞᱟᱹᱜᱤᱫ ᱦᱚᱞᱟᱱᱟᱜ ᱡᱟᱦᱟᱸ ᱛᱮᱞᱠᱩᱯᱤ ᱵᱟᱹᱨᱱᱤᱜᱷᱟᱴ, ᱢᱟᱱᱮ 12 ᱛᱟᱹᱨᱤᱠᱷ ᱨᱮ ᱞᱮ ᱪᱟᱞᱟᱣ ᱞᱮᱱᱟ, ᱡᱟᱦᱟᱸ ᱢᱟᱱᱮ ᱤᱝᱨᱮᱡᱤ 26 ᱛᱟᱹᱨᱤᱠᱷ ᱨᱮ ᱡᱟᱦᱟᱸ ᱞᱮ ᱪᱟᱞᱟᱣ ᱞᱮᱱᱟ, ᱚᱸᱰᱮ ᱱᱚᱣᱟ ᱫᱚ ᱱᱟᱥᱛᱟ ᱞᱮᱠᱟ ᱠᱚ ᱮᱢᱟᱫ ᱞᱮ ᱛᱟᱦᱮᱱᱟ, ᱛᱚᱵᱮ ᱡᱚᱢ ᱨᱮᱭᱟᱜ ᱚᱠᱛᱚ ᱵᱟᱭ ᱦᱩᱭ ᱠᱟᱱ ᱛᱟᱦᱮᱱᱟ ᱟᱨ ᱵᱟᱞᱮ ᱡᱚᱢ ᱠᱟᱫ ᱛᱟᱦᱮᱱᱟ᱾ ᱟᱨ ᱩᱱᱤ ᱦᱟᱱᱛᱮ ᱨᱟᱢᱞᱟᱞ ᱜᱚᱢᱠᱮ, ᱩᱱᱤ ᱵᱨᱟᱥᱚᱜ ᱠᱟᱱ ᱜᱮᱭᱟᱭ, ᱫᱟᱹᱛᱟᱹᱱᱤᱜ ᱠᱟᱱᱟᱭ᱾ ᱟᱨ ᱚᱱᱟ ᱦᱚᱞᱟᱱᱟᱜ ᱱᱟᱥᱛᱟ ᱛᱮᱜᱮ ᱱᱚᱜᱼᱚᱭ ᱛᱮᱦᱮᱧ ᱞᱮ ᱱᱟᱥᱛᱟᱜ ᱠᱟᱱᱟ᱾ ᱱᱤᱛᱚᱜ 11 ᱵᱟᱡᱟᱜ, 11:30 ᱵᱟᱡᱟᱜ ᱞᱮ ᱱᱟᱥᱛᱟᱜ ᱠᱟᱱᱟ᱾ ᱟᱨ ᱱᱚᱰᱮ ᱱᱟᱥᱛᱟ ᱠᱟᱛᱮ ᱜᱮ ᱟᱨᱚ ᱚᱱᱛᱮ ᱜᱮᱞᱮ ᱨᱟᱠᱟᱵᱼᱟ᱾ ᱟᱨ ᱧᱮᱞ ᱟᱵᱚ ᱚᱠᱚᱭ ᱠᱚ ᱜᱚᱢᱠᱮ ᱠᱚ ᱢᱮᱱᱟᱜ ᱠᱚᱣᱟ, ᱟᱨ ᱩᱱᱠᱩ ᱠᱚᱣᱟᱜ ᱠᱟᱹᱴᱤᱡ ᱥᱴᱮᱴᱢᱮᱱᱴ ᱠᱚ ᱦᱟᱛᱟᱣ ᱠᱟᱛᱮ ᱜᱮ ᱟᱫᱚ ᱛᱮᱦᱮᱧ ᱫᱚ ᱨᱤᱴᱟᱨᱱ ᱟᱞᱮ, ᱚᱲᱟᱜ ᱞᱮ ᱨᱤᱴᱟᱨᱱᱟ᱾ ᱟᱨ ᱪᱮᱫᱟᱜ ᱥᱮ ᱵᱟᱝ ᱦᱚᱞᱟ ᱧᱤᱫᱟᱹ ᱵᱮᱸᱜᱮᱫ ᱢᱮᱱᱟᱜᱼᱟ, ᱟᱨ ᱥᱟᱶᱛᱮ ᱱᱚᱜᱼᱚᱭ ᱛᱮᱦᱮᱧᱟᱜ ᱥᱤᱛᱩᱝ, ᱱᱚᱜᱼᱚᱭ ᱥᱤᱛᱩᱝ ᱞᱮ ᱫᱩᱲᱩᱵ ᱠᱟᱱᱟ, ᱟᱨ ᱡᱟᱦᱟᱸ ᱞᱮᱠᱟ ᱜᱚᱨᱚᱢ ᱥᱤᱛᱩᱝ ᱵᱩᱡᱷᱟᱹᱜ ᱠᱟᱱᱟ, ᱢᱟᱱᱮ ᱧᱤᱫᱟᱹ ᱵᱮᱸᱜᱮᱫ ᱠᱟᱛᱮ ᱵᱟᱝ ᱛᱟᱦᱮᱸ ᱜᱮ ᱵᱩᱡᱷᱟᱹᱜ ᱠᱟᱱᱟ᱾ ᱟᱨ ᱩᱱᱤ ᱱᱚᱛᱮ ᱱᱟᱥᱛᱟ ᱨᱮᱫᱚ ᱞᱮ ᱧᱟᱢ ᱞᱮᱫᱟ ᱱᱚᱜᱼᱚᱭ 100 ᱯᱮᱠᱮᱴ, ᱢᱤᱫᱴᱟᱝ ᱡᱷᱤᱞᱟᱯᱤ, ᱢᱤᱫᱴᱟᱝ ᱢᱤᱥᱴᱤ ᱛᱟᱦᱮᱸ ᱠᱟᱱᱟ, ᱟᱨ ᱥᱟᱶᱛᱮ ᱛᱟᱦᱮᱸ ᱠᱟᱱᱟ ᱢᱤᱫᱴᱟᱝ ᱥᱤᱸᱜᱟᱹᱲᱟ᱾ ᱟᱫᱚ ᱦᱚᱞᱟ ᱟᱹᱭᱩᱵ ᱥᱚᱢᱚᱭ ᱞᱮ ᱧᱟᱢ ᱞᱮᱫᱟ, ᱱᱟᱥᱛᱟ ᱠᱚ ᱵᱟᱞᱮ ᱛᱟᱦᱮᱸ ᱠᱟᱱᱟ᱾ ᱩᱱ ᱫᱚ ᱱᱟᱥᱛᱟ ᱨᱮᱱᱟᱜ ᱥᱚᱢᱚᱭ ᱵᱟᱞᱮ ᱧᱟᱢ ᱟᱠᱟᱫᱟ᱾ ᱛᱚ ᱛᱤᱦᱤᱧ ᱱᱚᱣᱟ ᱛᱮᱞᱠᱩᱯᱤ ᱵᱟᱨᱱᱤᱜᱷᱟᱴ ᱫᱟᱢᱳᱫᱚᱨ ᱜᱟᱰᱟ ᱫᱷᱟᱨᱮ ᱨᱮ ᱱᱤᱛᱚᱜ ᱢᱮᱱᱟᱜ ᱟᱠᱟᱫ ᱞᱮᱭᱟ 10:30, 11 ᱵᱟᱡᱮ᱾ ᱟᱨ ᱱᱤᱛᱚᱜ ᱛᱩᱯᱩ ᱯᱷᱟᱨᱪᱟ, ᱫᱟᱹᱛᱟᱹᱱᱤ ᱯᱷᱟᱨᱪᱟ ᱠᱟᱛᱮᱫ ᱱᱚᱜᱼᱚᱭ ᱱᱤᱛᱚᱜ ᱞᱮ ᱱᱟᱥᱛᱟᱜ ᱠᱟᱱᱟ, ᱦᱚᱞᱟᱱᱟᱜ ᱱᱟᱥᱛᱟ ᱡᱟᱦᱟᱸ ᱠᱚ ᱮᱢᱟᱫ ᱞᱮ ᱛᱟᱦᱮᱸ ᱠᱟᱱᱟ᱾ ᱟᱨ ᱱᱚᱜᱼᱚᱭ ᱥᱟᱱᱟᱢ ᱫᱤᱥᱚᱢ ᱦᱚᱲ ᱵᱚᱱ ᱧᱮᱞ ᱧᱟᱢᱮᱫ ᱠᱚᱣᱟ, ᱱᱚᱛᱮ ᱡᱟᱝ ᱵᱟᱦᱟ ᱵᱳᱦᱮᱞ ᱜᱷᱟᱴ ᱥᱮ ᱡᱟᱝ ᱵᱟᱦᱟ ᱵᱳᱦᱮᱞ ᱠᱚ ᱦᱮᱡ ᱟᱠᱟᱱᱟ᱾ ᱚᱸᱰᱮ ᱡᱚᱛᱚ ᱠᱚ ᱦᱮᱡ ᱟᱠᱟᱱᱟ, ᱚᱸᱰᱮ ᱠᱚ ᱡᱚᱛᱚ ᱠᱚ ᱦᱟᱱᱛᱮ ᱱᱟᱛᱮ, ᱜᱚᱴᱟᱭ ᱦᱟᱱᱛᱮ ᱱᱟᱛᱮ ᱠᱚ ᱫᱩᱲᱩᱵ ᱟᱠᱟᱱᱟ ᱟᱨ ᱠᱚ ᱵᱚᱸᱜᱟ ᱵᱩᱨᱩᱭᱮᱫᱟ ᱟᱨ ᱠᱚ ᱵᱚᱦᱮᱞ ᱮᱫᱟ᱾ ᱦᱮᱸ, ᱱᱚᱜᱼᱚᱭ ᱥᱟᱱᱟᱢ ᱵᱚᱱ ᱧᱮᱞ ᱧᱟᱢᱮᱫ ᱠᱚᱣᱟ, ᱡᱟᱦᱟᱸ ᱥᱮᱫ ᱪᱟᱨᱤᱫᱤᱠ ᱵᱚᱱ ᱠᱚᱭᱚᱜ ᱞᱮᱠᱷᱟᱡ ᱥᱟᱱᱟᱢ ᱥᱮᱫ ᱜᱮᱵᱚᱱ ᱧᱮᱞ ᱧᱟᱢ ᱮᱫᱟ, ᱦᱚᱲ ᱟᱨ ᱦᱚᱲ ᱜᱮ ᱢᱮᱱᱟᱜ ᱟᱠᱟᱫ ᱠᱚᱣᱟ᱾ ᱛᱚ ᱱᱚᱰᱮ ᱱᱟᱥᱛᱟ ᱯᱟᱱᱤ ᱠᱟᱛᱮ ᱱᱤᱛᱚᱜ ᱪᱮᱛᱟᱱ ᱥᱮᱫ ᱞᱮ ᱥᱮᱱᱚᱜᱼᱟ᱾ ᱱᱚᱰᱮ᱾ ᱠᱮᱢᱮᱨᱟ ᱚᱱᱛᱮ ᱧᱮᱞᱚᱜ ᱠᱟᱱᱟ ᱥᱮ ᱚᱱᱛᱮ? ᱮᱠ ᱥᱴᱟᱭᱤᱞ ᱞᱟᱝ ᱢᱟᱨᱟᱣᱟ, ᱵᱩᱡᱽ ᱠᱮᱫᱟᱢ? ᱵᱩᱡᱽ ᱠᱮᱫᱟᱢ? ᱢᱤᱫᱴᱮᱱ ᱦᱚᱲᱟᱜ ᱟᱠᱚᱨᱥᱤᱛ ᱞᱟᱹᱜᱤᱫ᱾ ᱤᱧ ᱫᱚ ᱟᱞᱚᱢ ᱠᱩᱞᱤᱧᱟ᱾ ᱡᱟᱦᱟᱸ ᱠᱚ ᱵᱚᱦᱮᱞ ᱫᱟᱠᱚ ᱠᱩᱞᱤ ᱠᱚ᱾ ᱤᱧ ᱠᱩᱞᱤᱧ ᱢᱮ᱾ ᱦᱟᱺᱰᱤ ᱫᱚᱵᱚᱱ ᱵᱚᱸᱜᱟ ᱟᱨ ᱦᱟᱺᱰᱤ ᱫᱚᱨᱭᱟ ᱨᱮ ᱵᱚᱭᱦᱟ ᱡᱟᱹᱛᱤ ᱵᱟᱵᱚᱱ ᱰᱷᱚᱸᱜᱟ᱾ ᱱᱚᱜᱼᱚ ᱱᱚᱝᱠᱟᱱ ᱠᱟᱛᱷᱟ᱾ ᱦᱳᱭ, ᱚᱱᱟ ᱢᱮᱱ ᱠᱮᱫ ᱫᱚ, ᱚᱱᱟ ᱵᱟᱹᱦᱩ ᱠᱩᱲᱤᱭᱟᱜ ᱠᱟᱛᱷᱟ᱾ ᱱᱮᱛᱟᱨ ᱫᱚ ᱢᱮᱛᱟᱢ ᱠᱟᱹᱱᱟᱹᱧ, ᱚᱱᱟ ᱠᱚ ᱢᱮᱱ ᱠᱟᱛᱷᱟ ᱨᱮᱠᱚ ᱢᱮᱱ ᱞᱮᱠᱟ᱾ ᱠᱷᱟᱡ ᱫᱚ, ᱢᱟᱱᱮ, ᱫᱟᱠᱟ ᱫᱟᱜ ᱢᱟᱹᱰᱤ ᱫᱚ ᱵᱟᱹᱱᱩᱜᱼᱟ᱾ ᱵᱟᱢ ᱧᱟᱢᱟ᱾ ᱦᱳᱭ᱾ ᱮ ᱵᱟᱵᱟ᱾ ᱦᱳᱭ᱾ ᱪᱮᱫ ᱮᱢ ᱢᱮᱱᱟ, ᱢᱤᱫᱴᱟᱝ ᱫᱟᱫᱟ ᱦᱚᱲ ᱠᱟᱹᱢᱤ ᱪᱟᱞᱟᱣ ᱮᱱᱟ ᱚᱱᱠᱟ ᱜᱮ, ᱵᱩᱡᱷᱟᱹᱣ᱾ ᱟᱫᱚ ᱱᱚᱜᱼᱚᱭ ᱛᱮᱞᱠᱩᱯᱤ ᱵᱟᱨᱱᱤ ᱜᱷᱟᱴ ᱨᱮᱭᱟᱜ ᱡᱟᱦᱟᱸ ᱢᱤᱭᱩᱡᱤᱭᱟᱢ ᱠᱚ ᱢᱮᱱᱟᱜ, ᱢᱤᱭᱩᱡᱤᱭᱟᱢ ᱢᱮᱱᱟᱜᱼᱟ, ᱱᱚᱰᱮ ᱵᱚᱞᱚ ᱦᱩᱭᱱᱟ᱾ ᱟᱨ ᱵᱚᱞᱚ ᱛᱚᱨᱟ ᱨᱮᱜᱮ ᱵᱚᱱ ᱧᱮᱞ ᱧᱟᱢᱮᱜᱼᱟ ᱱᱚᱰᱮ ᱥᱤᱠᱟᱹᱨ ᱫᱤᱥᱚᱢ ᱞᱟᱠᱪᱟᱨ ᱥᱮᱨᱮᱧ ᱯᱩᱛᱷᱤ᱾ ᱤᱱᱟᱹ ᱛᱟᱭᱚᱢ ᱱᱚᱜᱼᱚᱭ ᱵᱚᱱ ᱧᱮᱞᱟ ᱢᱟᱜ ᱪᱟᱛᱚᱢ, ᱢᱟᱱᱮ ᱢᱟᱫ ᱨᱮᱭᱟᱜ ᱪᱟᱛᱚᱢ᱾ ᱵᱚᱠᱟᱜ, ᱚᱱᱟ ᱠᱚ ᱢᱮᱛᱟᱜᱼᱟ ᱵᱚᱠᱟᱜ᱾ ᱱᱚᱜᱼᱚᱭ ᱵᱚᱠᱟ᱾ ᱱᱚᱣᱟ ᱫᱚ ᱥᱚᱵᱚᱜ ᱡᱟᱹᱲᱤ᱾ ᱥᱟᱜᱟᱫ ᱡᱚᱱᱚᱜ᱾ ᱠᱩᱴᱤ᱾ ᱠᱩᱴᱤ ᱠᱟᱱᱟ᱾ ᱱᱚᱝᱠᱟ ᱠᱩᱴᱤ᱾ ᱱᱚᱣᱟ ᱫᱚ ᱜᱩᱰᱩ ᱯᱟᱹᱥᱤ᱾ ᱚᱱᱟ ᱠᱚᱫᱚ ᱜᱩᱰᱩ ᱯᱟᱹᱥᱤ᱾ ᱱᱚᱣᱟ ᱫᱚ ᱡᱟᱢᱛᱮ᱾ ᱡᱟᱢᱛᱮ ᱥᱮ ᱪᱮᱫ ᱠᱟᱱᱟ? ᱱᱚᱣᱟ ᱫᱚ ᱛᱤᱛᱨᱤ ᱯᱟᱹᱥᱤ᱾ ᱛᱤᱨᱭᱳ᱾ ᱡᱚᱱᱚᱜ᱾ ᱯᱟᱭᱜᱚᱱ, ᱱᱚᱣᱟ ᱯᱟᱭᱜᱚᱱ, ᱱᱚᱣᱟ ᱫᱚ ᱵᱟᱱᱠᱤ, ᱵᱟᱱᱠᱤ, ᱯᱟᱭᱜᱚᱱ, ᱥᱟᱠᱣᱟ᱾ ᱛᱚ ᱱᱚᱜᱼᱚᱭ ᱧᱮᱞ ᱫᱟᱵᱚᱱ ᱱᱚᱛᱮ ᱫᱚ ᱥᱳᱲᱮ ᱡᱚᱢ ᱨᱮᱱᱟᱜ ᱞᱟᱭᱤᱱ, ᱱᱚᱛᱮ ᱦᱟᱱᱮ ᱱᱚᱛᱮ ᱠᱷᱚᱱ ᱠᱚ ᱦᱤᱡᱩᱜ ᱠᱟᱱᱟ, ᱡᱟᱦᱟᱸ ᱥᱮᱱ ᱫᱚ ᱢᱤᱭᱩᱡᱤᱭᱟᱢ ᱟᱨ ᱚᱱᱟ ᱤᱭᱟᱹ ᱠᱚ ᱢᱮᱱᱟᱜᱼᱟ, ᱜᱷᱟᱴ, ᱚᱱᱟ ᱵᱟᱹᱨᱱᱤ ᱜᱷᱟᱴ ᱢᱮᱱᱟᱜᱼᱟ᱾ ᱚᱱᱛᱮ ᱠᱷᱚᱱ ᱱᱚᱣᱟ ᱨᱮᱭᱟᱜ ᱱᱚᱜᱼᱚᱭ ᱱᱚᱣᱟ ᱯᱟᱦᱴᱟ ᱥᱳᱲᱮ ᱡᱚᱢ ᱨᱮᱭᱟᱜ ᱱᱚᱜᱼᱚᱭ ᱞᱟᱭᱤᱱ᱾ ᱦᱚᱸᱜᱼᱚᱭ ᱞᱟᱭᱤᱱ ᱦᱩᱭᱩᱜ ᱠᱟᱱᱟ᱾ ᱟᱞᱮ ᱢᱟᱞᱮ ᱛᱟᱲᱟᱢ ᱞᱟᱦᱟᱭᱮᱱ ᱦᱟᱸᱜ᱾ ᱱᱚᱰᱮ ᱢᱚᱱᱮ ᱦᱩᱭᱩᱜ ᱠᱟᱱᱟ ᱞᱟᱭᱤᱱ ᱦᱩᱭᱩᱜ ᱠᱟᱱᱟ ᱥᱳᱲᱮ ᱡᱚᱢ ᱞᱟᱹᱜᱤᱫ᱾ ᱱᱚᱜᱼᱚᱭ ᱛᱚᱵᱮ ᱞᱟᱭᱤᱱ ᱠᱟᱫᱟ ᱠᱚ ᱛᱚ, ᱞᱟᱭᱤᱱ ᱠᱟᱫᱟ ᱠᱚ ᱡᱟᱹᱱᱤᱡ᱾ ᱦᱮᱸ᱾ ᱦᱮᱸ, ᱟᱵᱚ ᱫᱚ ᱨᱤᱴᱟᱨᱱᱚᱜ ᱦᱩᱭᱩᱜ ᱛᱟᱵᱚᱱᱟ ᱡᱟᱹᱱᱤᱡ᱾ ᱞᱟᱭᱤᱱ ᱵᱟᱠᱷᱟᱡ ᱢᱚᱱᱮ ᱦᱩᱭᱩᱜ ᱠᱟᱱᱟ ᱯᱟᱛᱲᱟ ᱵᱟᱝ ᱠᱚ ᱮᱢᱚᱜ ᱠᱟᱱᱟ᱾